ᱟᱨ ᱥᱟᱱᱟᱢ ᱠᱚ ᱡᱚᱦᱟᱨ᱾ ᱟᱨ ᱱᱤᱛ ᱵᱚᱱ ᱧᱮᱞ ᱮᱫᱟ ᱮᱥᱴᱤᱵᱷᱤ ᱥᱟᱱᱛᱟᱲᱤ ᱠᱷᱚᱵᱚᱨ, ᱟᱨ ᱤᱧ ᱜᱮ ᱥᱳᱢᱞᱟᱞ ᱠᱤᱥᱠᱩ᱾ ᱡᱟᱦᱟᱸ ᱫᱚ ᱛᱮᱦᱮᱧ ᱥᱚᱨᱟᱭᱜᱮᱞᱟ ᱯᱨᱚᱠᱷᱚᱸᱰ ᱨᱮ ᱡᱟᱦᱟᱸ ᱫᱚ ᱪᱟᱸᱫᱩ ᱵᱚᱛᱷᱟᱱ ᱦᱟᱹᱴᱤᱭᱟᱹ ᱠᱟᱱᱟ, ᱟᱨ ᱚᱸᱰᱮ ᱜᱮᱵᱚᱱ ᱥᱚᱦᱚᱨ ᱥᱮᱴᱮᱨ ᱠᱟᱱᱟ᱾ ᱟᱨ ᱦᱟᱹᱴᱤᱭᱟᱹ ᱱᱟᱦᱟᱜ ᱱᱚᱣᱟ ᱟᱲᱮ ᱢᱮᱱᱟᱜ ᱟᱠᱟᱫᱼᱟ, ᱱᱚᱣᱟ ᱟᱲᱮ ᱦᱟᱹᱴᱤᱭᱟᱹ ᱫᱚ ᱢᱮᱱᱟᱜᱼᱟ ᱵᱩᱞᱩᱝ ᱥᱩᱱᱩᱢ ᱦᱟᱹᱴᱤᱭᱟᱹ, ᱥᱮ ᱡᱟᱦᱟᱸ ᱞᱮᱠᱟᱱᱟᱜ ᱜᱮ ᱥᱟᱣᱫᱟ ᱦᱟᱹᱴᱤᱭᱟᱹ ᱚᱱᱟ ᱟᱲᱮ ᱢᱮᱱᱟᱜ ᱟᱠᱟᱫᱼᱟ᱾ ᱟᱨ ᱡᱟᱥᱴ ᱱᱚᱰᱮ ᱰᱟᱦᱟᱨ ᱟᱲᱮ ᱨᱮᱜᱮ ᱵᱚᱱ ᱧᱮᱞ ᱠᱮᱫᱟ, ᱢᱤᱫᱴᱮᱡ ᱟᱵᱚᱨᱮᱱ ᱥᱟᱱᱛᱷᱟᱞ ᱠᱟᱱ ᱜᱮᱭᱟᱭ ᱱᱟᱦᱟᱜ, ᱟᱨ ᱩᱱᱤ ᱱᱚᱰᱮ ᱨᱟᱱ ᱮ ᱟᱹᱜᱩ ᱟᱠᱟᱫᱼᱟ, ᱡᱚᱲᱤ ᱵᱩᱴᱤ ᱨᱟᱱ ᱠᱟᱱᱟ᱾ ᱟᱫᱚ ᱩᱱᱤᱧ ᱧᱮᱞ ᱠᱮᱫᱮ ᱠᱷᱟᱡ ᱤᱧ ᱜᱩᱱᱟᱹᱱ ᱵᱟᱲᱟᱭᱮᱱᱟ, ᱪᱮᱫᱟᱜ ᱵᱟᱝ ᱱᱚᱰᱮ ᱡᱚᱲᱤ ᱵᱩᱴᱤ ᱨᱟᱱ ᱱᱟᱥᱮᱱᱟᱜ ᱵᱷᱤᱰᱤᱭᱳᱧ ᱵᱮᱱᱟᱣᱟ, ᱟᱨ ᱟᱯᱮ ᱥᱟᱱᱟᱢ ᱦᱚᱲ ᱠᱚ ᱤᱧ ᱫᱤᱥᱟᱹ ᱦᱚᱪᱚ ᱯᱮᱭᱟ ᱡᱮ ᱟᱵᱚᱨᱮᱱ ᱥᱟᱱᱛᱟᱲ ᱦᱚᱸ ᱵᱟᱝᱢᱟ ᱨᱮᱦᱮᱫ ᱨᱟᱱ ᱥᱮ ᱡᱚᱲᱤ ᱵᱩᱴᱤ ᱨᱟᱱ ᱠᱚ ᱵᱟᱰᱟᱭ ᱠᱟᱱᱟ ᱥᱮ ᱵᱟᱠᱚ ᱵᱟᱰᱟᱭ ᱠᱟᱱᱟ, ᱪᱮᱫ ᱪᱮᱫ ᱞᱮᱠᱟᱱ ᱨᱟᱱ ᱠᱚ ᱟᱹᱠᱷᱨᱤᱧ ᱮᱫᱟ, ᱛᱤᱱᱟᱹᱜ ᱜᱟᱱ ᱦᱚᱲ ᱦᱟᱛᱟᱣ ᱞᱟᱹᱜᱤᱫ ᱠᱚ ᱦᱤᱡᱩᱜ ᱠᱟᱱᱟ, ᱟᱨ ᱚᱱᱟ ᱠᱚ ᱡᱚᱛᱚ ᱦᱚᱲ ᱵᱚᱱ ᱧᱮᱞᱟ᱾ ᱟᱨ ᱫᱮᱞᱟ ᱤᱫᱤᱭᱮᱫ ᱵᱚᱱᱟ ᱚᱸᱰᱮ ᱜᱮ ᱠᱮᱢᱮᱨᱟ ᱢᱟᱥᱴᱟᱨ, ᱪᱚᱞᱚ᱾ ᱟᱨ ᱱᱚᱰᱮ ᱜᱮ ᱱᱟᱦᱟᱜ ᱵᱚᱱ, ᱠᱮᱢᱮᱨᱟ ᱢᱟᱥᱴᱟᱨ ᱛᱷᱚᱲᱟ ᱛᱟᱭᱚᱢ ᱧᱚᱜ ᱠᱷᱚᱡ᱾ ᱟᱨ ᱫᱮᱞᱟ ᱵᱚᱱ ᱜᱟᱞᱢᱟᱨᱟᱜ ᱠᱟᱱᱟ ᱩᱱᱤ ᱥᱟᱞᱟᱜ ᱜᱮ᱾ ᱟᱨ ᱫᱩᱲᱩᱵ ᱞᱮᱱ ᱜᱮᱵᱚᱱ, ᱤᱥᱠᱮ ᱵᱟᱫ ᱵᱚᱱ ᱜᱟᱞᱢᱟᱨᱟᱜ ᱠᱟᱱᱟ ᱱᱩᱭ ᱥᱟᱶ᱾ ᱟᱨ ᱡᱚᱛᱚ ᱠᱷᱚᱱ ᱢᱟᱲᱟᱝ ᱨᱮ ᱱᱟᱦᱟᱜ ᱟᱞᱮ ᱮᱥᱴᱤ ᱡᱩᱢᱤᱫ ᱥᱮᱫ ᱠᱷᱚᱡ ᱥᱟᱹᱜᱩᱱ ᱡᱚᱦᱟᱨ᱾ ᱟᱨ ᱦᱮᱸ, ᱡᱚᱦᱟᱨ ᱜᱮ ᱡᱚᱛᱚ᱾ ᱟᱨ ᱱᱤᱭᱟᱹ ᱱᱟᱦᱟᱜ ᱡᱟᱭᱜᱟ ᱢᱟᱲᱟᱝ ᱨᱮᱢ ᱞᱟᱹᱭᱟ ᱟᱨ ᱟᱢᱟᱜ ᱯᱟᱛᱟ ᱱᱟᱦᱟᱜ ᱮᱢ ᱞᱟᱹᱭᱟ, ᱟᱢᱟᱜ ᱯᱟᱛᱟ᱾ ᱤᱧ ᱫᱚ ᱱᱚᱸᱰᱮᱧ ᱫᱩᱲᱩᱵᱚᱜ ᱠᱟᱱᱟ ᱪᱟᱸᱫᱩ ᱵᱚᱛᱷᱟᱱ ᱦᱟᱹᱴᱤᱭᱟᱹ ᱨᱮ᱾ ᱱᱚᱸᱰᱮ 12 ᱢᱟᱹᱥᱤᱭᱟᱹ ᱪᱚᱠ ᱠᱟᱱᱟ᱾ ᱪᱟᱸᱫᱩ ᱵᱚᱛᱷᱟᱱ ᱦᱟᱹᱴᱤᱭᱟᱹ ᱠᱚ ᱢᱮᱛᱟᱜᱼᱟ᱾ ᱚᱱᱟ ᱥᱟᱱᱤᱪᱟᱨ ᱞᱟᱜᱟᱜ ᱠᱟᱱᱟ ᱟᱨ ᱢᱚᱝᱜᱚᱞ ᱞᱟᱜᱟᱜ ᱠᱟᱱᱟ᱾ ᱥᱟᱱᱤᱪᱟᱨ ᱟᱨ ᱢᱚᱝᱜᱚᱞ ᱞᱟᱜᱟᱜ ᱠᱟᱱᱟ᱾ ᱦᱮᱸ, ᱟᱫᱚ ᱱᱤᱭᱟᱹ ᱡᱟᱹᱲᱤᱧ ᱟᱹᱠᱷᱨᱤᱧᱮᱫ ᱠᱟᱱ ᱵᱚᱞᱮ 1 ᱱᱚᱢᱵᱚᱨ ᱫᱚ ᱚᱱᱟ ᱜᱚᱜᱚ ᱦᱚᱲᱟᱜ ᱯᱚᱨᱫᱷᱚᱨ ᱵᱤᱢᱟᱨᱤ, ᱯᱩᱱ ᱯᱚᱨᱫᱷᱚᱨ ᱥᱮ ᱟᱨᱟᱜ ᱯᱚᱨᱫᱷᱚᱨ ᱵᱟᱱᱟᱨᱤᱧ ᱨᱟᱱᱮᱫ ᱠᱚᱣᱟ ᱱᱚᱸᱰᱮ ᱫᱚ᱾ ᱟᱨ ᱡᱮᱭᱥᱮ ᱠᱚᱲᱟ ᱦᱚᱲᱟᱜ ᱦᱩᱭᱱᱟ, ᱫᱷᱟᱛ ᱵᱤᱢᱟᱨᱤ ᱦᱩᱭᱱᱟ, ᱫᱷᱟᱛ ᱪᱟᱞᱟᱣ ᱪᱟᱞᱟᱣ ᱛᱮ ᱯᱩᱨᱟᱹ ᱠᱚ ᱵᱷᱟᱸᱜᱟᱣ ᱠᱟᱱᱟ, ᱩᱱᱠᱩ ᱦᱚᱸᱧ ᱨᱟᱱᱮᱫ ᱠᱚᱣᱟ᱾ ᱟᱨ ᱡᱮᱭᱥᱮ ᱜᱮᱥ ᱵᱤᱢᱟᱨᱤ ᱦᱚᱸᱧ ᱨᱟᱱᱮᱫ ᱠᱚᱣᱟ᱾ ᱟᱨ ᱡᱮᱭᱥᱮ ᱚᱱᱛᱮ ᱯᱟᱹᱛᱷᱨᱤ ᱵᱤᱢᱟᱨᱤ ᱦᱚᱸ ᱦᱩᱭᱱᱟ, ᱯᱟᱹᱛᱷᱨᱤ ᱵᱤᱢᱟᱨᱤᱧ ᱨᱟᱱᱮᱫ ᱠᱚᱣᱟ᱾ ᱵᱟᱵᱟᱥᱤᱨ ᱦᱚᱸᱧ ᱨᱟᱱᱮᱫ ᱠᱚᱣᱟ, ᱦᱟᱭᱰᱨᱳᱥᱤᱠ ᱦᱚᱸᱧ ᱨᱟᱱᱮᱫ ᱠᱚᱣᱟ, ᱦᱟᱨᱱᱤᱭᱟ ᱦᱚᱸᱧ ᱨᱟᱱᱮᱫ ᱠᱚᱣᱟ, ᱞᱟᱠᱣᱟ ᱵᱤᱢᱟᱨᱤ ᱦᱚᱸᱧ ᱨᱟᱱᱮᱫ ᱠᱚᱣᱟ, ᱢᱤᱨᱜᱤ ᱨᱟᱱ ᱦᱚᱸ, ᱢᱤᱨᱜᱤ ᱵᱤᱢᱟᱨᱤ ᱦᱚᱸᱧ ᱨᱟᱱᱮᱫ ᱠᱚᱣᱟ, ᱵᱟᱵᱟᱥᱤᱨ᱾ ᱟᱨ ᱱᱚᱛᱮ ᱦᱩᱭᱱᱟ ᱜᱚᱜᱚ ᱦᱚᱲᱟᱜ ᱡᱮ ᱢᱟᱹᱱᱦᱟᱹ ᱡᱮ ᱵᱚᱱᱫᱚᱜ ᱠᱟᱱ ᱛᱟᱠᱚᱣᱟ, ᱵᱟᱝ ᱦᱩᱭᱩᱜ ᱠᱟᱱ ᱛᱟᱠᱚᱣᱟ, ᱪᱟᱞᱟᱣ ᱪᱟᱞᱟᱣ ᱛᱮ ᱵᱚᱱᱫ ᱠᱟᱱ ᱛᱟᱠᱚᱣᱟ 5 ᱥᱟᱞ, 6 ᱥᱟᱞ ᱨᱮ᱾ ᱚᱠᱚᱭᱟᱜ ᱪᱚ ᱚᱱᱠᱟ 10 ᱥᱟᱞ ᱠᱷᱚᱱ ᱨᱟᱱ ᱨᱟᱱ ᱛᱮᱜᱮ ᱵᱟᱝ ᱨᱩᱣᱟᱹᱲ ᱠᱟᱱ ᱛᱟᱠᱚᱣᱟ, ᱩᱱᱠᱩ ᱦᱚᱸᱧ ᱨᱩᱣᱟᱹᱲ ᱠᱟᱛᱟ ᱠᱚ ᱠᱟᱱᱟ᱾ ᱱᱚᱸᱰᱮ ᱫᱚ ᱚᱱᱟ ᱠᱚ ᱵᱤᱢᱟᱨᱤ ᱞᱟᱹᱜᱤᱫ ᱫᱚ ᱵᱟᱹᱲᱤᱭᱟᱹ ᱮᱞᱟᱡᱽ ᱢᱮᱱᱟᱜᱼᱟ, ᱮᱠᱮᱱ ᱡᱟᱹᱲᱤ ᱨᱟᱱ ᱛᱮᱜᱮᱧ ᱨᱟᱱᱮᱫ ᱠᱚᱣᱟ᱾ ᱦᱮᱸ᱾ ᱟᱨ ᱱᱚᱰᱮ ᱱᱟᱦᱟᱜ ᱟᱵᱚ ᱵᱚᱱ ᱧᱮᱞᱮᱫ ᱠᱟᱱ ᱜᱮᱭᱟ, ᱡᱟᱦᱟᱸ ᱫᱚ ᱱᱟᱦᱟᱜ ᱟᱵᱚ ᱱᱚᱰᱮ ᱟᱭᱢᱟ ᱡᱟᱹᱲᱤ ᱵᱩᱴᱤ ᱥᱟᱢᱟᱝ ᱨᱮ ᱢᱮᱱᱟᱜ ᱟᱠᱟᱫᱼᱟ᱾ ᱟᱨ ᱛᱮᱦᱮᱧ ᱫᱚ ᱱᱟᱦᱟᱜ ᱪᱟᱹᱱᱫᱩ ᱵᱟᱛᱷᱟᱱ ᱦᱟᱹᱴᱭᱟᱹ ᱨᱮ ᱢᱮᱱᱟᱜ ᱟᱠᱟᱫ ᱵᱚᱱᱟ, ᱱᱚᱰᱮ ᱜᱮ ᱢᱮᱱᱟᱜ ᱟᱠᱟᱫ ᱵᱚᱱᱟ᱾ ᱟᱨ ᱱᱚᱰᱮ ᱜᱮ ᱩᱱᱤ ᱥᱟᱞᱟᱜ ᱵᱚᱱ ᱜᱟᱞᱢᱟᱨᱟᱜ ᱠᱟᱱᱟ᱾ ᱪᱮᱫ ᱞᱮᱠᱟ ᱱᱟᱦᱟᱜ ᱱᱤᱛ ᱠᱟᱛᱮ ᱫᱚ ᱟᱭᱢᱟ ᱚᱱᱠᱟ ᱢᱮᱱᱟᱜ ᱟᱠᱟᱫ ᱠᱚᱣᱟ, ᱵᱚᱱ ᱫᱟᱬᱟ ᱟᱠᱟᱫᱟ ᱵᱚᱱ, ᱧᱮᱞ ᱟᱠᱟᱫ ᱠᱚᱜᱮᱭᱟ, ᱢᱟᱱᱞᱮ ᱱᱚᱝᱠᱟ ᱵᱟᱠᱚ, ᱢᱟᱱᱮ ᱠᱚ ᱦᱮᱡ ᱰᱷᱮᱨᱚᱜ ᱠᱟᱱᱟ, ᱢᱟᱱ ᱞᱚ ᱚᱱᱮᱢ ᱢᱮᱱ ᱠᱮᱫ ᱞᱮᱠᱟ, ᱜᱤᱫᱽᱨᱟᱹ ᱵᱟᱠᱚ ᱦᱩᱭᱩᱜ ᱠᱟᱱᱟ, ᱥᱮ ᱩᱱᱠᱩᱣᱟᱜ ᱡᱟᱦᱟᱸ ᱢᱟᱹᱦᱱᱟᱹ ᱢᱤᱫᱴᱮᱱ ᱨᱩᱣᱟᱹ ᱛᱟᱦᱮᱱ ᱠᱟᱱᱟ᱾ ᱵᱤᱥᱮᱥ ᱫᱚ ᱦᱟᱸᱜ ᱧᱮᱞ ᱠᱷᱟᱱ ᱫᱚ ᱜᱚᱜᱚ ᱦᱚᱲ ᱪᱮᱛᱟᱱ ᱨᱮ ᱱᱚᱝᱠᱟᱱᱟᱜ ᱨᱩᱣᱟᱹ ᱫᱚ ᱦᱟᱸᱜ ᱟᱹᱰᱤ ᱜᱟᱱ ᱜᱮ ᱢᱮᱱᱟᱜᱼᱟ᱾ ᱢᱮᱱᱠᱷᱟᱱ ᱪᱮᱫ ᱱᱚᱣᱟ ᱠᱚ ᱮᱠᱫᱚᱢ ᱵᱚᱞᱮ ᱱᱤᱥᱪᱤᱛ ᱜᱮ ᱦᱩᱭᱩᱜᱼᱟ ᱱᱚᱝᱠᱟᱱᱟᱜ? ᱱᱤᱥᱪᱤᱛ ᱜᱮᱭᱟ, ᱵᱤᱢᱟᱨᱤ ᱪᱟᱵᱟ ᱞᱮᱱᱠᱷᱟᱱ ᱟᱠᱚ ᱛᱮᱠᱚ ᱦᱩᱭᱩᱜᱼᱟ᱾ ᱱᱤᱭᱟᱹ ᱵᱤᱢᱟᱨᱤ ᱡᱟᱦᱟᱸ ᱯᱩᱱ ᱯᱚᱨ ᱫᱷᱚᱨ ᱟᱨᱟᱜ ᱯᱚᱨ ᱛᱟᱦᱮᱱ ᱠᱟᱱ ᱛᱟᱠᱚᱣᱟ, ᱚᱱᱟ ᱜᱮ ᱜᱤᱫᱽᱨᱟᱹ ᱵᱟᱠᱚ ᱥᱟᱵᱚᱜ ᱠᱟᱱᱟ᱾ ᱱᱤᱭᱟᱹ ᱵᱤᱢᱟᱨᱤ ᱪᱟᱵᱟ ᱞᱮᱱᱠᱷᱟᱱ ᱜᱮ ᱜᱤᱫᱽᱨᱟᱹ ᱟᱠᱚ ᱛᱮᱠᱚ ᱦᱩᱭᱩᱜ ᱠᱟᱱᱟ᱾ ᱟᱪᱪᱷᱟ, ᱟᱪᱪᱷᱟ᱾ ᱪᱚᱞᱚ ᱴᱷᱤᱠ ᱜᱮᱭᱟ ᱱᱟᱦᱟᱜ, ᱱᱚᱰᱮ ᱡᱟᱦᱟᱸ ᱫᱚᱭ ᱞᱟᱹᱭᱮᱫ ᱠᱟᱱ ᱛᱟᱵᱚᱱᱟ, ᱢᱮᱱᱠᱷᱟᱱ ᱡᱟᱦᱟᱸ ᱚᱱᱟ ᱨᱩᱣᱟᱹ ᱠᱟᱱᱟ, ᱚᱱᱟ ᱨᱩᱣᱟᱹ ᱡᱟᱦᱟᱸ ᱪᱟᱵᱟ ᱞᱮᱱᱠᱷᱟᱱ ᱜᱮ ᱚᱱᱟ ᱫᱚ ᱦᱩᱭᱩᱜ ᱛᱟᱵᱚᱱᱟ᱾ ᱢᱮᱱᱠᱷᱟᱱ ᱱᱟᱦᱟᱜ ᱱᱚᱰᱮ ᱟᱢᱮᱢ ᱫᱩᱲᱩᱵᱼᱟ, ᱛᱚ ᱪᱮᱫ ᱪᱮᱫ ᱠᱚ ᱫᱤᱱᱮᱢ ᱫᱩᱲᱩᱵ ᱠᱟᱱᱟ ᱟᱢ ᱫᱚ? ᱥᱟᱱᱤᱪᱟᱨ ᱟᱨ ᱢᱚᱝᱜᱚᱨ᱾ ᱥᱟᱱᱤᱪᱟᱨ ᱟᱨ ᱢᱚᱝᱜᱚᱨ᱾ ᱦᱮᱸ, ᱥᱟᱱᱤᱪᱟᱨ ᱟᱨ ᱢᱚᱝᱜᱚᱨ ᱵᱟᱨ᱾ ᱟᱨ ᱱᱚᱰᱮ ᱫᱚ ᱱᱟᱦᱟᱜ ᱛᱤᱱᱟᱹᱜ ᱵᱟᱡᱮ ᱠᱷᱚᱱᱮᱢ ᱫᱩᱲᱩᱵᱼᱟ? ᱱᱚᱰᱮ 3 ᱵᱟᱡᱮ ᱠᱷᱚᱱ ᱫᱩᱲᱩᱵᱚᱜ ᱠᱟᱱᱟ᱾ 3 ᱵᱟᱡᱮ ᱠᱷᱚᱱ᱾ ᱦᱮᱸ, 3 ᱵᱟᱡᱮ ᱠᱷᱚᱱ ᱫᱤᱱ᱾ ᱟᱪᱪᱷᱟ᱾ ᱟᱢ ᱱᱤᱛ ᱫᱷᱟᱹᱨᱤᱡ ᱛᱮ, ᱟᱪᱪᱷᱟ, ᱱᱚᱰᱮ ᱠᱷᱚᱱ ᱱᱟᱦᱟᱜ ᱡᱟᱦᱟᱸ ᱨᱟᱱ ᱠᱚ ᱤᱫᱤᱭᱮᱫᱟ ᱟᱢ ᱴᱷᱮᱱ ᱠᱷᱚᱱ, ᱡᱟᱹᱥᱛᱤ ᱱᱟᱦᱟᱜ ᱪᱮᱫ ᱠᱚ ᱨᱮᱭᱟᱜ ᱠᱚ ᱤᱫᱤ ᱵᱟᱲᱟᱭᱮᱫᱟ ᱱᱚᱰᱮ ᱠᱷᱚᱱ? ᱡᱟᱹᱥᱛᱤ ᱱᱚᱰᱮ ᱫᱚ ᱯᱚᱨᱫᱷᱚᱨ ᱵᱤᱢᱟᱨᱤ ᱨᱮᱭᱟᱜ ᱠᱚ ᱤᱫᱤᱭᱮᱫᱟ ᱱᱚᱰᱮ ᱠᱷᱚᱱ ᱫᱚ᱾ ᱟᱪᱪᱷᱟ᱾ ᱚᱱᱟ ᱠᱚᱜᱮ ᱤᱞᱟᱡᱽ ᱡᱟᱹᱥᱛᱤ ᱠᱚ ᱦᱤᱡᱩᱜ ᱠᱟᱱᱟ᱾ ᱚᱱᱟ ᱠᱚᱜᱮ ᱡᱟᱹᱥᱛᱤ᱾ ᱦᱮᱸ᱾ ᱟᱨ ᱪᱚᱞᱚ ᱴᱷᱤᱠ ᱜᱮᱭᱟ ᱱᱟᱦᱟᱜ, ᱱᱚᱰᱮ ᱥᱟᱱᱟᱢ ᱫᱤᱥᱚᱢ ᱦᱚᱲ ᱠᱚ ᱛᱮᱦᱮᱧ ᱫᱚ ᱧᱮᱧᱮᱞ ᱥᱟᱱᱟ ᱠᱚᱣᱟ ᱡᱮ ᱱᱩᱱᱟᱹᱜ ᱨᱟᱱᱮᱢ ᱫᱚᱦᱚ ᱠᱟᱫᱟ, ᱢᱟᱥᱮ ᱟᱪᱪᱷᱟ ᱠᱤᱪᱷᱩ ᱠᱤᱪᱷᱩ ᱨᱟᱱ ᱨᱮᱭᱟᱜ ᱧᱩᱛᱩᱢ ᱞᱟᱹᱭ ᱛᱟᱞᱟᱝ ᱢᱮ, ᱪᱮᱫ ᱪᱮᱫ ᱠᱚ ᱨᱟᱱ ᱠᱟᱱᱟ? ᱧᱮᱞ ᱨᱮᱢᱟ ᱟᱹᱰᱤ, ᱢᱟᱱᱮ, ᱱᱮ ᱦᱚᱲ ᱢᱟ ᱵᱟᱝ ᱵᱟᱰᱟᱭᱟ, ᱢᱮᱱᱠᱷᱟᱱ ᱢᱟᱥᱮ ᱟᱢ ᱛᱷᱚᱲᱟ ᱞᱟᱹᱭ ᱧᱚᱜ ᱛᱟᱞᱟᱝ ᱢᱮ, ᱪᱮᱫ ᱪᱮᱫ ᱠᱚ ᱨᱟᱱ ᱠᱟᱱᱟ ᱱᱟᱦᱟᱜ᱾ ᱟᱨ ᱠᱮᱢᱮᱨᱟ ᱢᱟᱥᱴᱟᱨ ᱛᱷᱚᱲᱟᱢ ᱩᱫᱩᱜ ᱛᱟᱵᱚᱱᱟ᱾ ᱱᱚᱣᱟ ᱱᱤᱭᱟᱹ ᱫᱚ ᱠᱟᱱᱟ ᱥᱤᱡᱩᱣᱟᱹᱱ ᱵᱩᱴᱤ᱾ ᱟᱪᱪᱷᱟ, ᱚᱱᱟ ᱫᱚ ᱥᱤᱡᱩᱣᱟᱹᱱ᱾ ᱟᱵᱚ ᱦᱚᱲ ᱨᱮᱫᱚ ᱫᱷᱤᱨᱤ ᱵᱟᱸᱫᱟ ᱠᱚ ᱢᱮᱛᱟᱜᱼᱟ᱾ ᱟᱪᱪᱷᱟ, ᱟᱪᱪᱷᱟ, ᱫᱷᱤᱨᱤ ᱵᱟᱸᱫᱟ᱾ ᱱᱚᱜᱼᱚᱭ ᱠᱮᱢᱮᱨᱟ ᱢᱟᱥᱴᱟᱨ ᱛᱷᱚᱲᱟ ᱩᱫᱩᱜ ᱛᱟᱵᱚᱱ ᱢᱮ, ᱱᱚᱣᱟ ᱫᱚ ᱫᱷᱤᱨᱤ ᱵᱟᱸᱫᱟ᱾ ᱟᱪᱪᱷᱟ, ᱟᱪᱪᱷᱟ᱾ ᱟᱨ ᱱᱚᱣᱟᱴᱟᱝ? ᱱᱤᱭᱟᱹ ᱫᱚ ᱠᱟᱱᱟ ᱯᱟᱝᱠᱷᱟᱨᱟᱡᱽ ᱠᱟᱱᱟ᱾ ᱯᱟᱝᱠᱷᱟᱨᱟᱡᱽ᱾ ᱦᱮᱸ, ᱱᱤᱭᱟᱹ ᱫᱚ ᱡᱮᱴᱟ ᱞᱟᱠᱯᱟ ᱠᱚᱨᱮ ᱠᱟᱹᱢᱤᱭᱮᱫᱟ᱾ ᱟᱪᱪᱷᱟ, ᱞᱟᱠᱯᱟ ᱠᱚᱨᱮ ᱠᱟᱹᱢᱤᱭᱮᱫᱟ᱾ ᱚᱱᱟ ᱠᱚ ᱥᱩᱱᱩᱢ ᱠᱚ ᱵᱮᱱᱟᱣ ᱦᱩᱭᱩᱜ ᱠᱟᱱᱟ᱾ ᱟᱪᱪᱷᱟ, ᱟᱪᱪᱷᱟ, ᱟᱪᱪᱷᱟ᱾ ᱟᱪᱪᱷᱟ, ᱤᱱᱟᱹ ᱠᱟᱛᱮ ᱱᱚᱜᱼᱚ ᱱᱚᱣᱟᱴᱟᱜ, ᱱᱚᱣᱟᱴᱟᱜ? ᱱᱤᱭᱟᱹ ᱫᱚ ᱜᱤᱫᱽᱨᱟᱹ ᱡᱮ ᱦᱟᱭᱰᱨᱳᱥᱤᱞ ᱧᱟᱢᱮᱫ ᱠᱚᱣᱟ ᱠᱟᱹᱴᱤᱡ ᱠᱟᱹᱴᱤᱡ ᱜᱤᱫᱽᱨᱟᱹ, ᱩᱱᱠᱩ ᱠᱚ ᱟᱠᱟ ᱟᱠᱚ ᱠᱟᱱᱟ, ᱟᱠᱟ ᱛᱮᱜᱮ ᱪᱟᱵᱟᱜ ᱠᱟᱱ ᱛᱟᱠᱚᱣᱟ᱾ ᱟᱪᱪᱷᱟ, ᱟᱪᱪᱷᱟ᱾ ᱟᱪᱪᱷᱟ, ᱢᱤᱫᱴᱮᱱ ᱦᱟᱸᱜ ᱵᱤᱥᱮᱥ ᱫᱤᱥᱟᱹ ᱦᱩᱭ ᱠᱟᱱᱟ, ᱡᱮᱞᱮᱠᱟ ᱱᱤᱛᱚᱜ ᱱᱟᱦᱟᱜ ᱠᱟᱹᱴᱤᱡ ᱠᱟᱹᱴᱤᱡ ᱜᱤᱫᱽᱨᱟᱹ ᱠᱚ ᱦᱩᱭᱩᱜᱚᱜ ᱠᱟᱱᱟ, ᱟᱨ ᱩᱱᱠᱩ ᱜᱤᱫᱽᱨᱟᱹ ᱡᱟᱱᱟᱢ ᱠᱟᱛᱮ ᱠᱤᱪᱷᱩ ᱫᱤᱱ ᱠᱷᱟᱡ ᱜᱮ ᱱᱟᱦᱟᱜ ᱠᱟᱞᱟ ᱰᱟᱵᱷᱟ ᱡᱟᱦᱟᱸ ᱫᱚᱵᱚᱱ ᱢᱮᱱᱟ, ᱦᱮᱸ, ᱱᱤᱢᱳᱱᱤᱭᱟ ᱠᱟᱞᱟ ᱰᱟᱵᱷᱟ᱾ ᱦᱮᱸ, ᱱᱤᱢᱳᱱᱤᱭᱟ ᱠᱟᱞᱟ ᱰᱟᱵᱷᱟ᱾ ᱚᱱᱟ ᱦᱚᱸᱧ ᱨᱟᱱᱮᱫ ᱠᱚᱜᱮᱭᱟ᱾ ᱚᱱᱟ ᱦᱚᱸᱢ ᱨᱟᱱᱮᱫ ᱠᱚᱜᱮᱭᱟ᱾ ᱢᱮᱱᱠᱷᱟᱱ ᱚᱱᱟ ᱡᱟᱹᱲᱤ ᱵᱩᱴᱤ ᱱᱚᱰᱮ ᱢᱮᱱᱟᱜᱼᱟ? ᱪᱟᱴᱚ ᱨᱟᱱᱤᱧ ᱵᱮᱱᱟᱣ ᱠᱟᱱᱟ, ᱢᱤᱫᱴᱮᱡ ᱫᱚ ᱠᱟᱱᱟ ᱨᱟᱢ ᱨᱚᱥ, ᱱᱚᱜᱼᱚ ᱱᱤᱭᱟᱹ᱾ ᱟᱪᱪᱷᱟ᱾ ᱱᱤᱭᱟᱹ ᱨᱮ ᱟᱨᱦᱚᱸ ᱯᱮᱭᱟ ᱡᱟᱹᱲᱤ ᱢᱮᱥᱟᱞᱟᱜ ᱠᱟᱱᱟ ᱪᱟᱴᱚᱜ ᱨᱮ᱾ ᱟᱪᱪᱷᱟ, ᱱᱚᱣᱟ ᱫᱚ ᱪᱮᱫ ᱮᱢ ᱞᱟᱹᱭ ᱠᱮᱫᱟ? ᱚᱱᱟ ᱫᱚ ᱨᱟᱢ ᱨᱚᱥ ᱠᱚ ᱢᱮᱛᱟᱜᱼᱟ᱾ ᱨᱟᱢ ᱨᱚᱥ ᱠᱚ ᱢᱮᱛᱟᱜᱼᱟ᱾ ᱟᱪᱪᱷᱟ, ᱟᱪᱪᱷᱟ, ᱟᱹᱰᱤ ᱱᱟᱯᱟᱭ᱾ ᱟᱨ ᱚᱱᱟ ᱠᱚᱛᱮ ᱵᱚᱞᱮ ᱩᱱᱠᱩ ᱜᱤᱫᱽᱨᱟᱹᱣᱟᱜ ᱚᱱᱟ ᱫᱚ ᱵᱩᱜᱤᱜᱼᱟ᱾ ᱦᱮᱸ᱾ ᱟᱪᱪᱷᱟ, ᱟᱨᱦᱚᱸ ᱢᱤᱫᱴᱮᱱ ᱢᱮᱱᱟᱜᱼᱟ, ᱢᱤᱫᱴᱮᱱ ᱯᱩᱱᱤ ᱟᱨᱦᱚᱸ ᱚᱱᱠᱟ ᱠᱚ ᱞᱟᱡ ᱨᱮ, ᱚᱱᱟ ᱨᱮᱭᱟᱜ ᱦᱮᱸ, ᱯᱩᱱᱤ ᱨᱮᱭᱟᱜ ᱦᱚᱸᱧ ᱵᱮᱱᱟᱣ ᱮᱫᱟ, ᱥᱩᱱᱩᱢ ᱨᱮ ᱚᱱᱟ ᱫᱚ ᱵᱮᱱᱟᱣ ᱠᱟᱛᱮᱧ ᱮᱢᱟ ᱠᱚ ᱠᱟᱱᱟ᱾ ᱯᱩᱱᱤ ᱨᱮᱭᱟᱜ ᱦᱚᱸ᱾ ᱯᱩᱱᱤ ᱨᱮᱭᱟᱜ ᱦᱚᱸ ᱥᱩᱱᱩᱢ ᱨᱮ ᱮᱢᱟ ᱠᱚ ᱠᱟᱱᱟ᱾ ᱟᱨ ᱡᱟᱦᱟᱸ ᱛᱤᱱᱟᱹᱜ ᱜᱮ ᱱᱟᱦᱟᱜ ᱨᱟᱱ ᱵᱚᱱ ᱧᱮᱞ ᱮᱫᱟ, ᱟᱵᱚ ᱢᱟ ᱩᱱᱟᱹᱜ ᱵᱟᱝ ᱵᱚᱱ ᱵᱟᱰᱟᱭᱟ, ᱢᱮᱱᱠᱷᱟᱱ ᱱᱩᱭ ᱡᱟᱦᱟᱸᱭ ᱨᱟᱱ ᱮ ᱞᱟᱹᱭᱫᱟ, ᱱᱚᱣᱟ ᱨᱟᱱ ᱫᱚ ᱱᱟᱦᱟᱜ ᱯᱟᱥᱮᱡ ᱵᱚᱱ ᱧᱮᱞ ᱨᱮᱦᱚᱸ ᱵᱟᱵᱚᱱ ᱧᱮᱞ ᱴᱷᱤᱠ ᱫᱟᱲᱮᱭᱟᱜᱼᱟ, ᱢᱮᱱᱠᱷᱟᱱ ᱱᱚᱰᱮ ᱠᱟᱹᱴᱤᱡ ᱜᱤᱫᱽᱨᱟᱹ ᱠᱷᱚᱱ ᱞᱟᱹᱴᱩ ᱦᱟᱲᱟᱢᱚᱜ ᱫᱷᱟᱹᱨᱤᱡ ᱨᱮᱭᱟᱜ ᱚᱱᱠᱟ ᱱᱟᱦᱟᱜ ᱨᱟᱱ ᱱᱩᱭ ᱴᱷᱮᱱ ᱮᱵᱮᱞᱮᱵᱮᱞ ᱢᱮᱱᱟᱜ ᱜᱮᱭᱟ᱾ ᱱᱚᱰᱮ ᱧᱮᱞ ᱫᱟᱵᱚᱱ ᱟᱹᱰᱤ ᱟᱭᱢᱟ ᱜᱟᱱ ᱜᱮ ᱢᱮᱱᱟᱜᱼᱟ᱾ ᱟᱨ ᱡᱮᱞᱮᱠᱟ ᱢᱮᱫ ᱠᱚ ᱱᱟᱦᱟᱜ ᱵᱟᱠᱚ ᱧᱮᱧᱮᱞ ᱠᱟᱱᱟ, ᱚᱱᱠᱟ ᱱᱟᱦᱟᱜ ᱢᱤᱫ ᱵᱟᱨ ᱦᱚᱲ ᱟᱹᱫᱷᱩᱣᱟᱹᱜ ᱠᱟᱱᱟ ᱠᱚ, ᱪᱮᱫ ᱱᱚᱣᱟ ᱠᱚᱨᱮᱱᱟᱜ? ᱚᱱᱟ ᱨᱮᱭᱟᱜ ᱦᱚᱸᱧ ᱮᱢᱚᱜ ᱠᱟᱱᱟ᱾ ᱚᱱᱟ ᱨᱮᱭᱟᱜ ᱦᱮᱸ, ᱡᱚᱢ ᱨᱟᱱ ᱠᱚ, ᱞᱟᱜᱟᱣ ᱨᱟᱱ ᱠᱚᱧ ᱮᱢᱚᱜ ᱠᱟᱱᱟ᱾ ᱟᱪᱪᱷᱟ, ᱟᱪᱪᱷᱟ᱾ ᱟᱨ ᱡᱟᱦᱟᱸᱭ ᱠᱚ ᱢᱮᱫ ᱦᱟᱹᱥᱩᱭᱮᱫ ᱠᱚᱣᱟ? ᱦᱮᱸ, ᱚᱱᱟ ᱠᱚᱦᱚᱸ ᱡᱚᱛᱚᱧ ᱮᱢᱟ ᱠᱚ ᱠᱟᱱᱟ᱾ ᱚᱱᱟ ᱠᱚ ᱮᱢᱟ ᱠᱚ ᱠᱟᱱᱟ᱾ ᱦᱮᱸ᱾ ᱟᱨ ᱡᱮᱞᱮᱠᱟ ᱚᱱᱟ ᱢᱤᱫᱴᱮᱡ ᱢᱤᱨᱜᱤ ᱠᱚ ᱦᱩᱭᱱᱟ? ᱦᱮᱸ, ᱢᱤᱨᱜᱤ ᱨᱮᱭᱟᱜ ᱦᱚᱸ᱾ ᱚᱱᱟ ᱨᱮᱭᱟᱜ ᱢᱤᱨᱜᱤ, ᱞᱟᱠᱣᱟ, ᱚᱱᱟ ᱠᱚ ᱡᱚᱛᱚᱧ ᱨᱟᱱᱮᱫ ᱠᱚᱣᱟ᱾ ᱟᱪᱪᱷᱟ, ᱱᱚᱣᱟᱢ ᱞᱟᱹᱭ ᱛᱟᱞᱟᱝᱟ, ᱡᱮᱞᱮᱠᱟ ᱱᱚᱰᱮ ᱱᱟᱦᱟᱜ ᱨᱟᱱ ᱟᱢ ᱴᱷᱮᱡ ᱠᱷᱚᱡ ᱠᱚ ᱤᱫᱤᱭᱟ, ᱢᱮᱱᱠᱷᱟᱱ ᱞᱟᱜᱽᱵᱷᱟᱜᱽ ᱚᱱᱟ ᱠᱚ ᱨᱟᱱ ᱤᱫᱤ ᱠᱟᱛᱮ ᱱᱟᱦᱟᱜ ᱛᱤᱱᱟᱹᱜ ᱜᱟᱱ ᱠᱷᱚᱨᱚᱪ ᱵᱚᱞᱮ ᱞᱟᱜᱟᱣ ᱠᱚᱣᱟ ᱞᱟᱜᱽᱵᱷᱟᱜᱽ ᱨᱮ? ᱠᱷᱚᱨᱚᱪ ᱫᱚ ᱵᱟᱝ ᱞᱟᱜᱟᱣ ᱠᱚᱣᱟ ᱡᱟᱹᱥᱛᱤ ᱫᱚ, ᱵᱚᱥᱮ ᱢᱟᱱᱮ 20 ᱫᱤᱱ ᱨᱮᱭᱟᱜ ᱨᱟᱱ ᱡᱚᱢ ᱨᱟᱱᱤᱧ ᱮᱢᱟᱠᱚ ᱠᱷᱟᱡ ᱫᱚ 300-400 ᱜᱟᱱ ᱠᱷᱚᱨᱪᱟ ᱞᱟᱜᱟᱜ ᱠᱟᱱᱟ᱾ 300-400 ᱜᱟᱱ ᱠᱷᱚᱨᱪᱟ ᱞᱟᱜᱟᱜᱼᱟ 20 ᱫᱤᱱ ᱨᱮᱭᱟᱜ᱾ ᱦᱮᱸ᱾ ᱟᱪᱪᱷᱟ, ᱟᱪᱪᱷᱟ᱾ ᱢᱟᱱᱮ ᱤᱱᱟᱹᱜ ᱫᱤᱱ ᱜᱟᱱᱮ ᱡᱚᱢ ᱞᱮᱠᱷᱟᱡ ᱩᱱᱤᱭᱟᱜ ᱤᱱᱟᱹᱜ ᱯᱷᱟᱭᱫᱟᱭ ᱧᱟᱢᱟ ᱤᱱᱟᱹᱜ ᱨᱮᱜᱮ᱾ ᱟᱨ ᱡᱟᱦᱟᱸ ᱱᱟᱦᱟᱜ ᱵᱚᱱ ᱧᱮᱞ ᱮᱫᱟ ᱱᱚᱰᱮ ᱟᱭᱢᱟ ᱜᱟᱱ ᱜᱮ ᱨᱟᱱ ᱢᱮᱱᱟᱜ ᱟᱠᱟᱫᱟ, ᱟᱨ ᱧᱮᱞ ᱫᱟᱵᱚᱱ ᱦᱟᱱᱮ ᱰᱚᱠᱴᱚᱨᱤ ᱞᱮᱠᱟᱱᱟᱜ ᱨᱟᱱ ᱦᱚᱸ ᱢᱮᱱᱟᱜᱼᱟ, ᱡᱟᱹᱲᱤ ᱨᱟᱱ ᱦᱚᱸ ᱢᱮᱱᱟᱜ ᱟᱠᱟᱫᱼᱟ᱾ ᱟᱨ ᱱᱚᱰᱮ ᱡᱚᱛᱚ ᱞᱮᱠᱟᱱᱟᱜ ᱨᱟᱱ ᱢᱮᱱᱟᱜᱼᱟ, ᱟᱨ ᱱᱚᱣᱟ ᱟᱲᱮ ᱦᱚᱸ ᱢᱮᱱᱟᱜᱼᱟ᱾ ᱟᱨ ᱱᱚᱰᱮ ᱱᱟᱦᱟᱜ ᱱᱤᱛᱚᱜ ᱵᱷᱤᱲ ᱵᱷᱟᱲ ᱫᱚ ᱟᱹᱣᱨᱤ ᱮᱛᱚᱦᱚᱵᱚᱜᱼᱟ, ᱠᱤᱪᱷᱩ ᱜᱟᱱ ᱯᱚᱨ ᱜᱮ ᱱᱟᱦᱟᱜ ᱱᱤᱛᱚᱜ ᱵᱷᱤᱲ ᱵᱷᱟᱲ ᱫᱚ ᱮᱛᱚᱦᱚᱵᱚᱜᱼᱟ, ᱚᱱᱟ ᱠᱷᱚᱱ ᱢᱟᱲᱟᱝ ᱨᱮᱜᱮ ᱵᱚᱱ ᱦᱮᱡ ᱟᱠᱟᱱᱟ᱾ ᱟᱨ ᱱᱚᱜᱼᱚ ᱱᱚᱣᱟ ᱫᱚ ᱱᱟᱦᱟᱜ ᱞᱚᱯᱚᱝ ᱡᱚ ᱞᱮᱠᱟ ᱧᱮᱞᱚᱜ ᱠᱟᱱᱟ, ᱱᱚᱣᱟ ᱫᱚ ᱪᱮᱫ ᱨᱟᱱ ᱠᱟᱱᱟ? ᱞᱚᱯᱚᱝ ᱡᱚ ᱠᱟᱱ ᱜᱮᱭᱟ, ᱱᱚᱣᱟ ᱫᱚ ᱞᱚᱯᱚᱝ ᱡᱚ᱾ ᱟᱪᱪᱷᱟ, ᱱᱚᱣᱟ ᱞᱚᱯᱚᱝ ᱡᱚ ᱫᱚ ᱪᱮᱫ ᱨᱮᱢ ᱨᱟᱱ? ᱱᱤᱭᱟᱹ ᱫᱚ ᱡᱮᱥᱮ ᱜᱮᱥ ᱨᱮ ᱠᱟᱹᱢᱤᱭᱮᱫᱟ, ᱜᱮᱥ ᱨᱮ ᱡᱟᱦᱟᱸᱭ ᱴᱤᱵᱤ ᱠᱟᱨᱚᱱ ᱠᱚ ᱧᱟᱢᱮᱫ ᱠᱚ, ᱚᱱᱟ ᱨᱮᱭᱟᱜ ᱨᱟᱱᱤᱧ ᱵᱮᱱᱟᱣ ᱮᱫᱟ᱾ ᱟᱪᱪᱷᱟ, ᱟᱪᱪᱷᱟ᱾ ᱱᱚᱝᱠᱟᱱᱟᱜ ᱢᱟ ᱛᱟᱦᱚᱞᱮ ᱟᱞᱮ ᱥᱮᱱ ᱫᱚ ᱟᱹᱰᱤ ᱡᱟᱹᱥᱛᱤ ᱜᱮ ᱢᱮᱱᱟᱜ ᱟᱠᱟᱫᱼᱟ᱾ ᱞᱚᱯᱚᱝ, ᱞᱚᱯᱚᱝ᱾ ᱦᱮᱸ᱾ ᱟᱨ ᱱᱚᱰᱮ ᱱᱟᱦᱟᱜ ᱠᱤᱪᱷᱩ ᱧᱮᱞ ᱠᱷᱟᱱ ᱫᱚ ᱨᱟᱱ ᱟᱹᱰᱤ ᱟᱭᱢᱟ ᱨᱚᱠᱚᱢ ᱜᱮ ᱢᱮᱱᱟᱜ ᱟᱠᱟᱫ ᱛᱟᱵᱚᱱᱟ᱾ ᱪᱚᱞᱚ ᱴᱷᱤᱠ ᱜᱮᱭᱟ ᱱᱟᱦᱟᱜ᱾ ᱟᱨ ᱱᱤᱛ ᱠᱟᱛᱮ ᱱᱟᱦᱟᱜ ᱡᱮᱞᱮᱠᱟ ᱵᱚᱱ ᱧᱮᱞ ᱮᱫᱟ, ᱟᱛᱳ ᱟᱛᱳ ᱛᱮ ᱱᱟᱦᱟᱜ ᱱᱚᱝᱠᱟᱱᱟᱜ ᱱᱤᱛᱚᱜ ᱥᱚᱨᱚᱯ ᱠᱟᱱᱟ, ᱥᱟᱵᱚᱱ ᱠᱟᱱᱟ, ᱟᱭᱢᱟ ᱞᱮᱠᱟᱱ ᱱᱚᱝᱠᱟᱱᱟᱜ ᱠᱚ ᱤᱫᱤᱭᱮᱫᱟ᱾ ᱟᱨ ᱨᱟᱱ ᱨᱮᱦᱮᱫ ᱠᱚᱦᱚᱸ ᱠᱟᱹᱵᱷᱤ ᱠᱟᱹᱵᱷᱤ ᱠᱚ ᱤᱫᱤᱭᱟ᱾ ᱪᱮᱫ ᱱᱚᱝᱠᱟ ᱟᱛᱳ ᱟᱛᱳᱢ ᱫᱟᱬᱟᱱ ᱠᱟᱱᱟ ᱥᱮ ᱵᱟᱝ? ᱦᱮᱸ, ᱟᱛᱳ ᱦᱚᱸᱧ ᱫᱟᱬᱟᱭᱮᱫ ᱠᱟᱱ ᱜᱮᱭᱟ᱾ ᱫᱟᱬᱟᱭᱮᱫ ᱠᱟᱱ ᱜᱮᱭᱟ᱾ ᱡᱷᱟᱹᱞ ᱫᱚ ᱵᱟᱹᱧ ᱪᱟᱞᱟᱜ ᱠᱟᱱ ᱜᱮᱭᱟ, ᱟᱰᱮ ᱯᱟᱥᱮ ᱠᱚᱨᱮᱧ ᱫᱟᱬᱟᱭᱮᱫᱟ᱾ ᱟᱪᱪᱷᱟ, ᱡᱟᱦᱟᱸ ᱫᱚ ᱟᱯᱮ ᱟᱛᱳ ᱟᱰᱮ ᱯᱟᱥᱮ? ᱦᱮᱸ, ᱟᱞᱮ ᱡᱮᱥᱮ ᱮᱨᱤᱭᱟ ᱯᱚᱧᱪᱟᱭᱮᱛ ᱢᱮᱱᱟᱜ ᱛᱟᱞᱮᱭᱟ, ᱚᱱᱟ ᱠᱚᱨᱮ ᱫᱚᱧ ᱫᱟᱬᱟᱭᱮᱫ ᱠᱟᱱ ᱜᱮᱭᱟ᱾ ᱦᱳᱭ, ᱤᱱᱟᱹ ᱠᱚᱨᱮᱢ ᱫᱟᱬᱟᱭᱮᱫᱟ᱾ ᱦᱮᱸ᱾ ᱟᱨ ᱪᱚᱞᱚ ᱴᱷᱤᱠ ᱜᱮᱭᱟ᱾ ᱟᱨ ᱱᱤᱭᱟᱹ ᱠᱮ ᱵᱟᱫ ᱟᱨ ᱱᱚᱰᱮ ᱪᱟᱸᱫᱩ ᱵᱚᱛᱷᱟᱱ ᱦᱟᱹᱴᱤᱭᱟᱹ ᱠᱮ ᱵᱟᱫ ᱟᱨ ᱚᱠᱟ ᱚᱠᱟ ᱦᱟᱹᱴᱤᱭᱟᱹᱢ ᱪᱟᱞᱟᱜᱼᱟ? ᱪᱟᱞᱟᱜ ᱠᱟᱱ ᱛᱟᱦᱮᱱᱟᱹᱧ ᱨᱟᱢᱜᱟᱲ, ᱵᱚᱞᱚᱠ ᱦᱟᱹᱴᱤᱭᱟᱹᱧ ᱪᱟᱞᱟᱜ ᱠᱟᱱ ᱛᱟᱦᱮᱱᱟ᱾ ᱦᱮᱸ᱾ ᱟᱫᱚ 1-2 ᱢᱟᱹᱦᱱᱟᱹ ᱠᱷᱚᱱ ᱵᱟᱹᱧ ᱪᱟᱞᱟᱣ ᱠᱟᱱᱟ᱾ ᱤᱥᱠᱮ ᱵᱟᱫ ᱦᱟᱱᱛᱮ ᱴᱤᱭᱩᱵ ᱥᱮᱫ ᱤᱧ ᱪᱟᱞᱟᱜ ᱠᱟᱱᱟ, ᱞᱚᱜᱟᱭ ᱠᱟᱢᱟᱨᱰᱤ ᱦᱟᱹᱴᱤᱭᱟᱹ᱾ ᱞᱚᱜᱟᱭ ᱠᱟᱢᱟᱨᱰᱤ᱾ ᱦᱮᱸ, ᱚᱱᱛᱮ ᱦᱚᱸ ᱵᱟᱹᱧ ᱪᱟᱞᱟᱣ ᱠᱟᱱᱟ 1-2 ᱢᱟᱹᱦᱱᱟᱹ ᱠᱷᱚᱱ᱾ ᱟᱫᱚ ᱟᱨᱦᱚᱸᱧ ᱪᱟᱞᱟᱣ ᱮᱦᱚᱵᱚᱜ ᱟᱹᱧ ᱦᱟᱸᱜ᱾ ᱟᱪᱪᱷᱟ᱾ ᱱᱤᱭᱟᱹ ᱠᱚ ᱯᱮᱭᱟᱧ ᱦᱟᱹᱴᱤᱭᱟᱹᱜ ᱠᱟᱱᱟ ᱤᱧ ᱫᱚ᱾ ᱟᱪᱪᱷᱟ, ᱡᱟᱦᱟᱸ ᱫᱚ ᱱᱟᱦᱟᱜ ᱜᱚᱜᱚ ᱦᱚᱲᱟᱜ ᱨᱩᱣᱟᱹ ᱢᱤᱫᱴᱮᱱ ᱞᱟᱹᱭ ᱠᱮᱫ ᱛᱟᱞᱟᱝᱟ, ᱚᱱᱟ ᱨᱟᱱ ᱱᱟᱦᱟᱜ ᱠᱟᱹᱡ ᱛᱷᱚᱲᱟ ᱜᱟᱱ ᱩᱫᱩᱜ ᱠᱚᱢᱮ ᱫᱤᱥᱚᱢ ᱦᱚᱲ, ᱚᱠᱟ ᱚᱠᱟ ᱠᱚ ᱨᱟᱱ ᱞᱟᱜᱟᱜ ᱠᱟᱱᱟ, ᱪᱮᱫ ᱧᱩᱛᱩᱢ ᱠᱟᱱᱟ ᱛᱷᱚᱲᱟ ᱜᱟᱱ? ᱜᱚᱜᱚ ᱦᱚᱲᱟᱜ ᱯᱨᱚᱫᱚᱨ ᱵᱮᱢᱟᱨ ᱨᱮ? ᱦᱮᱸ, ᱚᱱᱟ ᱛᱷᱚᱲᱟ ᱜᱟᱱ ᱢᱩᱴᱷᱟᱹᱱ ᱚᱱᱟ ᱧᱮᱞ ᱦᱚᱪᱚ ᱞᱟᱝ ᱢᱮ᱾ ᱧᱩᱛᱩᱢ ᱦᱚᱸᱜᱼᱚᱭ ᱱᱤᱭᱟᱹ ᱦᱩᱭᱱᱟ ᱢᱤᱫᱴᱮᱡ 1 ᱱᱚᱢᱵᱚᱨ ᱨᱮ ᱥᱤᱡᱩᱣᱟᱹᱱ ᱵᱩᱴᱤ᱾ ᱥᱤᱡᱩᱣᱟᱹᱱ ᱵᱩᱴᱤ, ᱦᱮᱸ᱾ 1 ᱦᱩᱭᱱᱟ, ᱱᱤᱭᱟᱹ ᱫᱚ ᱩᱨᱩᱜ ᱫᱟᱜ ᱠᱚ ᱢᱮᱛᱟᱜᱼᱟ᱾ ᱟᱪᱪᱷᱟ᱾ ᱵᱚᱱ ᱟᱫᱷᱤ, ᱱᱤᱭᱟᱹ ᱫᱚ ᱨᱚᱦᱚᱲ ᱠᱟᱹᱫᱟᱹᱧ, ᱦᱮᱸ᱾ ᱵᱮᱨᱮᱞ ᱛᱮᱦᱚᱸᱧ ᱨᱟᱱ ᱫᱟ᱾ ᱨᱟᱱ ᱫᱟ᱾ ᱥᱮ ᱦᱩᱭᱱᱟ ᱚᱱᱟ, ᱢᱤᱫᱴᱮᱡ ᱨᱟᱢ ᱨᱚᱥ ᱦᱚᱸ ᱞᱟᱜᱟᱜ ᱠᱟᱱᱟ᱾ ᱟᱪᱪᱷᱟ, ᱢᱮᱥᱟᱞ ᱛᱮ᱾ ᱦᱮᱸ, ᱟᱨ ᱢᱤᱫᱴᱮᱡ ᱱᱚᱜᱼᱚᱭ ᱵᱷᱮᱢᱨᱟᱡᱽ ᱦᱚᱸ ᱞᱟᱜᱟᱜ ᱠᱟᱱᱟ᱾ ᱟᱨ 1 ᱦᱩᱭᱱᱟ ᱱᱚᱜᱼᱚᱭ ᱱᱤᱭᱟᱹ ᱜᱩᱲᱢᱟᱹᱨ ᱯᱟᱹᱛᱤ, ᱚᱱᱟ ᱦᱚᱸ ᱞᱟᱜᱟᱜ ᱠᱟᱱᱟ᱾ ᱟᱨ ᱱᱚᱜᱼᱚᱭ ᱢᱩᱨᱩᱫ ᱵᱟᱦᱟ ᱦᱚᱸ ᱞᱟᱜᱟᱜ ᱠᱟᱱᱟ, ᱥᱟᱫᱟ ᱵᱟᱞᱟ᱾ ᱥᱟᱫᱟ᱾ ᱤᱥᱠᱮ ᱵᱟᱫ ᱢᱟᱱᱮ ᱟᱹᱰᱤ ᱟᱭᱢᱟ ᱨᱟᱱ ᱜᱮ ᱚᱱᱟᱨᱮ ᱢᱮᱥᱟᱞ ᱦᱩᱭᱩᱜ ᱠᱟᱱᱟ᱾ ᱡᱮᱭᱥᱮ ᱱᱚᱜᱼᱚᱭ ᱦᱚᱸ, ᱱᱤᱭᱟᱹ ᱫᱚ ᱫᱤᱠᱩ ᱫᱚᱠᱚ ᱢᱮᱛᱟᱜᱼᱟ ᱨᱟᱢ ᱫᱚᱛᱚᱱ᱾ ᱟᱪᱪᱷᱟ, ᱟᱪᱪᱷᱟ, ᱟᱪᱪᱷᱟ᱾ ᱱᱤᱭᱟᱹ ᱦᱚᱸ ᱞᱟᱜᱟᱜ ᱠᱟᱱᱟ᱾ ᱟᱨ ᱮᱠ ᱱᱤᱭᱟᱹ ᱦᱚᱸ ᱞᱟᱜᱟᱜ ᱠᱟᱱᱟ, ᱱᱤᱭᱟᱹ ᱫᱚᱠᱚ ᱢᱮᱛᱟᱜᱼᱟ ᱨᱳᱦᱤᱱ ᱪᱷᱟᱞ᱾ ᱨᱳᱦᱤᱱ ᱪᱷᱟᱞ ᱦᱚᱸ ᱞᱟᱜᱟᱜ ᱠᱟᱱᱟ᱾ ᱨᱳᱦᱤᱱ ᱪᱷᱟᱞ᱾ ᱟᱨ ᱢᱮᱱᱠᱷᱟᱱ ᱫᱚ ᱱᱟᱦᱟᱜ ᱚᱱᱟ ᱤᱫᱤ ᱠᱟᱛᱮ ᱟᱭᱢᱟ ᱠᱤᱪᱷᱩ ᱨᱟᱱ ᱵᱚᱞᱮ ᱞᱟᱜᱟᱜᱼᱟ᱾ ᱦᱮᱸ᱾ ᱱᱚᱝᱠᱟ ᱜᱮᱥᱮ? ᱦᱮᱸ᱾ ᱨᱮᱡᱟᱞᱴ ᱫᱚ ᱛᱤᱱᱟᱹᱜ ᱜᱟᱱ ᱠᱚ ᱟᱢ ᱴᱷᱮᱱ ᱠᱚ ᱥᱮᱴᱮᱨ ᱠᱟᱫᱟ ᱡᱮ ᱵᱩᱜᱤ ᱦᱚᱸᱠᱚ ᱦᱩᱭ ᱠᱟᱱᱟ, ᱵᱚᱞᱮ ᱵᱩᱜᱤ ᱦᱩᱭ? ᱟᱭᱢᱟᱧ ᱵᱩᱜᱤ ᱟᱠᱟᱫ ᱠᱚᱣᱟ᱾ ᱟᱭᱢᱟ ᱵᱩᱜᱤ ᱟᱠᱟᱫ ᱠᱚᱣᱟ᱾ ᱟᱭᱢᱟ ᱜᱮ᱾ ᱛᱚ ᱥᱟᱱᱟᱢ ᱧᱮᱧᱮᱞᱤᱭᱟᱹ ᱯᱮᱲᱟ ᱦᱚᱲ ᱠᱚ, ᱡᱟᱦᱟᱸ ᱫᱚ ᱱᱩᱭ ᱡᱟᱦᱟᱸ ᱨᱮᱦᱮᱫ ᱨᱟᱱᱮ ᱟᱹᱠᱷᱨᱤᱧᱮᱫ ᱠᱟᱱ ᱛᱟᱵᱚᱱᱟ, ᱟᱨ ᱱᱩᱭ ᱟᱭᱟᱜ ᱢᱚᱪᱟ ᱛᱮᱜᱮ ᱞᱟᱹᱭ ᱮᱫᱟ ᱡᱮ ᱚᱱᱟ ᱡᱟᱦᱟᱸ ᱥᱚᱢᱵᱚᱱᱫᱷ ᱨᱟᱱ ᱛᱟᱦᱮᱱ ᱠᱟᱱᱟ, ᱡᱟᱦᱟᱸ ᱫᱚ ᱱᱟᱦᱟᱜ, ᱡᱟᱦᱟᱸ ᱫᱚ ᱵᱤᱥᱮᱥ ᱛᱮ ᱜᱚᱜᱚ ᱦᱚᱲᱟᱜ ᱨᱩᱣᱟᱹ ᱤᱫᱤ ᱠᱟᱛᱮ, ᱢᱮᱱᱠᱷᱟᱱ ᱟᱭᱢᱟ ᱜᱟᱱ ᱨᱮᱡᱟᱞᱴ ᱦᱮᱡ ᱠᱟᱱᱟ ᱱᱩᱭ ᱥᱟᱢᱟᱝ ᱨᱮ, ᱟᱨ ᱚᱱᱟ ᱨᱟᱱ ᱡᱟᱦᱟᱸ ᱫᱚᱭ ᱞᱟᱜᱟᱣ ᱟᱠᱟᱫ, ᱚᱱᱟ ᱠᱟᱹᱢᱤ ᱨᱮ ᱞᱟᱜᱟᱣ ᱟᱠᱟᱱ ᱛᱟᱭᱟ᱾ ᱮᱸᱰᱮᱠᱷᱟᱱ ᱥᱟᱱᱟᱢ ᱫᱤᱥᱚᱢ ᱦᱚᱲ ᱠᱚ ᱡᱩᱫᱤ ᱱᱩᱭ ᱴᱷᱮᱱ ᱡᱚᱲᱤ ᱵᱩᱴᱤ ᱨᱟᱱ ᱵᱚᱱ ᱦᱟᱛᱟᱣᱟ, ᱮᱸᱰᱮᱠᱷᱟᱱ ᱢᱚᱝᱜᱚᱞᱵᱟᱨ ᱟᱨ ᱥᱚᱱᱤᱵᱟᱨ ᱫᱚ ᱱᱚᱣᱟ ᱥᱟᱹᱨᱟᱹᱭᱟ ᱯᱨᱚᱠᱷᱚᱸᱰ ᱨᱮ ᱢᱮᱱᱟᱜᱼᱟ ᱪᱟᱸᱫᱩ ᱵᱚᱛᱷᱟᱱ, ᱟᱨ ᱪᱟᱸᱫᱩ ᱵᱚᱛᱷᱟᱱ ᱦᱟᱹᱴᱤᱭᱟᱹ ᱟᱨ ᱱᱚᱣᱟ ᱢᱮᱱ ᱨᱳᱰ ᱥᱟᱭᱤᱰ ᱨᱮᱜᱮ ᱱᱩᱭᱟᱜ ᱫᱩᱲᱩᱵ ᱠᱟᱱᱟ᱾ ᱟᱨ ᱡᱩᱫᱤ ᱡᱟᱦᱟᱸᱭ ᱠᱚ ᱨᱟᱱ ᱡᱟᱹᱨᱩᱲ ᱵᱚᱱᱟ, ᱮᱸᱰᱮᱠᱷᱟᱱ ᱱᱩᱭᱟᱜ ᱠᱚᱱᱴᱟᱠᱴ ᱱᱚᱢᱵᱚᱨ ᱰᱤᱥᱯᱞᱮ ᱨᱮ ᱦᱟᱸᱜ ᱤᱧ ᱮᱢ ᱛᱟᱵᱚᱱᱟ, ᱟᱨ ᱚᱱᱟ ᱠᱚᱱᱴᱟᱠᱴ ᱱᱚᱢᱵᱚᱨ ᱫᱟᱨᱟᱭ ᱛᱮ ᱱᱩᱭ ᱯᱮ ᱠᱚᱱᱴᱟᱠᱴ ᱫᱟᱲᱮᱣᱟᱭᱟ᱾ ᱟᱨ ᱡᱩᱫᱤ ᱵᱟᱯᱮ ᱥᱮᱴᱮᱨ ᱫᱟᱲᱮᱭᱟᱜ ᱠᱷᱟᱱ, ᱱᱩᱭ ᱚᱲᱟᱜ ᱫᱷᱟᱹᱨᱤᱡ ᱦᱚᱸᱢ ᱥᱮᱴᱮᱨ ᱫᱟᱲᱮᱭᱟᱠᱚ ᱜᱮᱭᱟ᱾ ᱦᱮᱸ, ᱦᱮᱸ, ᱚᱲᱟᱜ ᱮᱠᱫᱚᱢ ᱚᱲᱟᱜ ᱫᱷᱟᱹᱵᱤᱡ ᱜᱮ ᱤᱫᱤ ᱦᱚᱴᱚ ᱠᱚᱣᱟᱹᱧ ᱚᱲᱟᱜ ᱫᱷᱟᱹᱵᱤᱡ᱾ ᱦᱮᱸ᱾ ᱪᱚᱞᱚ ᱴᱷᱤᱠ ᱜᱮᱭᱟ, ᱟᱨ ᱱᱩᱭ ᱡᱩᱫᱤ ᱵᱟᱯᱮ ᱥᱮᱴᱮᱨ ᱫᱟᱲᱮᱭᱟᱜᱼᱟ, ᱮᱸᱰᱮᱠᱷᱟᱱ ᱚᱲᱟᱜ ᱫᱷᱟᱹᱨᱤᱡ ᱦᱚᱸ ᱱᱩᱭ ᱨᱟᱱᱮ ᱤᱫᱤ ᱯᱮᱭᱟ᱾ ᱮᱸᱰᱮᱠᱷᱟᱱ ᱡᱟ ᱦᱩᱭᱩᱜᱼᱟ, ᱚᱱᱟ ᱨᱮᱭᱟᱜ ᱠᱷᱚᱨᱪᱟ ᱯᱷᱚᱨᱪᱟ ᱫᱚ ᱟᱯᱮ ᱜᱟᱞᱢᱟᱨᱟᱜ ᱛᱟᱵᱚᱱ ᱯᱮ᱾ ᱮᱸᱰᱮᱠᱷᱟᱱ ᱫᱚ ᱢᱟ ᱥᱟᱱᱟᱢ ᱫᱤᱥᱚᱢ ᱦᱚᱲ ᱠᱚ ᱡᱩᱫᱤ ᱨᱟᱱ ᱡᱟᱹᱨᱩᱲ ᱟᱯᱮ ᱡᱩᱲᱤ ᱵᱩᱴᱤ, ᱟᱭᱢᱟ ᱦᱚᱲ ᱠᱚᱫᱚ ᱱᱚᱝᱠᱟ ᱜᱤᱫᱟᱹᱨ ᱯᱤᱫᱟᱹᱨ ᱵᱟᱠᱚ ᱦᱩᱭᱩᱜ ᱠᱟᱱᱟ, ᱟᱹᱰᱤ ᱢᱟᱨᱮ ᱢᱟᱨᱮ ᱨᱩᱣᱟᱹ ᱢᱮᱱᱟᱜᱼᱟ, ᱚᱠᱚᱭ ᱠᱚᱫᱚ ᱠᱟᱹᱴᱤᱡ ᱜᱤᱫᱽᱨᱟᱹ ᱠᱟᱞᱟ ᱰᱟᱵᱟ, ᱮᱢᱟᱱ ᱮᱢᱟᱱ ᱨᱩᱣᱟᱹ ᱦᱟᱹᱥᱩ ᱨᱮᱭᱟᱜ ᱡᱟᱦᱟᱸ ᱜᱮ ᱢᱮᱱᱟᱜ ᱟᱠᱟᱫᱼᱟ, ᱚᱱᱟ ᱟᱯᱮ ᱱᱩᱭ ᱴᱷᱮᱱ ᱢᱤᱫ ᱫᱚᱢ ᱦᱮᱡ ᱠᱟᱛᱮ ᱡᱩᱲᱤ ᱵᱩᱴᱤ ᱦᱟᱛᱟᱣ ᱯᱮ᱾ ᱟᱨ ᱱᱩᱭ ᱡᱟᱦᱟᱸ ᱫᱚ ᱨᱟᱱ ᱨᱮᱭᱟᱜ ᱡᱤ ᱠᱟᱱ ᱛᱟᱭᱟ ᱫᱷᱟᱨᱟ ᱱᱟᱦᱟᱜ, ᱚᱱᱟ ᱟᱡ ᱫᱷᱟᱨᱟ ᱛᱮ ᱨᱟᱱ ᱵᱚᱱᱟ᱾ ᱟᱨ ᱮᱸᱰᱮᱠᱷᱟᱱ ᱠᱤᱪᱷᱩ ᱫᱤᱱ ᱢᱟᱲᱟᱝ ᱠᱷᱟᱡ ᱜᱮ ᱱᱟᱦᱟᱜ ᱱᱚᱣᱟ ᱨᱮᱭᱟᱜ ᱨᱮᱡᱟᱞᱴ ᱯᱮ ᱧᱟᱢ ᱛᱟᱵᱚᱱᱟ᱾ ᱮᱸᱰᱮᱠᱷᱟᱱ ᱢᱟ ᱥᱟᱱᱟᱢ ᱦᱚᱲ ᱠᱚ ᱢᱩᱪᱟᱹᱫ ᱨᱮ ᱟᱞᱮ ᱮᱥᱴᱤ ᱱᱤᱭᱩᱡᱽ ᱯᱟᱦᱴᱟ ᱥᱮᱱ ᱠᱷᱚᱱ ᱥᱟᱱᱟᱢ ᱠᱚ ᱡᱚᱦᱟᱨ᱾ ᱡᱚᱦᱟᱨ᱾